ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱮ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱮᱦᱮᱧ ᱫᱚ ᱡᱟᱦᱟᱸ ᱞᱮᱠᱟᱱ ᱵᱷᱤᱰᱤᱭᱳ ᱫᱚ ᱵᱟᱝ ᱠᱟᱱᱟ, ᱟᱹᱰᱤ ᱤᱱᱴᱟᱨᱮᱥᱴ ᱵᱷᱤᱰᱤᱭᱳ ᱜᱮ ᱦᱩᱭᱩᱜᱼᱟ ᱱᱟᱦᱟᱜ᱾ ᱪᱮᱫᱟᱜ ᱥᱮ ᱛᱮᱦᱮᱧ ᱟᱞᱴᱨᱟ ᱞᱮᱡᱮᱱᱰ ᱢᱤᱫᱴᱮᱡ ᱨᱳᱥᱴᱟᱨ ᱤᱧ ᱤᱫᱤ ᱠᱟᱱ ᱛᱟᱵᱚᱱᱟ, ᱡᱟᱦᱟᱸᱭ ᱠᱚ ᱢᱮᱛᱟᱭ ᱠᱟᱱᱟ ᱪᱷᱟᱹᱯᱟᱹᱨᱤ ᱨᱳᱥᱴᱟᱨ, ᱩᱱᱤ᱾ ᱛᱚ ᱩᱱᱤ ᱜᱤᱧ ᱩᱫᱩᱜ ᱥᱚᱫᱚᱨ ᱟᱵᱚᱱ ᱠᱟᱱᱟ᱾ ᱪᱚᱞᱚ ᱛᱚᱵᱮ, ᱞᱩᱛᱩᱨ ᱵᱤᱨᱤᱫ ᱠᱟᱛᱮ ᱟᱸᱡᱚᱢ ᱛᱟᱵᱚᱱ ᱯᱮ᱾ ᱦᱤᱨᱳ ᱦᱤᱨᱳᱭᱤᱱ ᱠᱚ ᱡᱚᱠᱷᱚᱱ ᱯᱟᱨᱴᱤ ᱠᱚ ᱢᱟᱱᱟᱣᱮᱫ ᱠᱟᱱ ᱛᱟᱦᱮᱱᱟ, ᱢᱤᱫᱴᱮᱡ ᱵᱷᱤᱰᱤᱭᱳ ᱵᱷᱟᱭᱨᱟᱞ ᱞᱮᱱ ᱛᱟᱭᱟ᱾ ᱟᱨ ᱚᱱᱟ ᱫᱚ ᱱᱚᱨᱢᱟᱞ ᱩᱱᱠᱩ ᱦᱤᱨᱳ ᱦᱤᱨᱳᱭᱤᱱ ᱠᱚ, ᱠᱮᱢᱮᱨᱟᱢᱮᱱ ᱠᱚ, ᱩᱱᱠᱩ ᱟᱠᱚ ᱟᱠᱚ ᱯᱟᱨᱴᱤ ᱠᱚ ᱢᱟᱱᱟᱣᱮᱫ ᱠᱟᱱ ᱛᱟᱦᱮᱱᱟ᱾ ᱟᱨ ᱚᱱᱟ ᱵᱷᱤᱰᱤᱭᱳ ᱧᱮᱞ ᱠᱟᱛᱮ ᱱᱚᱝᱠᱟ ᱦᱚᱲ ᱱᱤᱥᱟ ᱦᱟᱸᱥᱫᱟ ᱱᱚᱝᱠᱟ ᱠᱚ ᱨᱳᱥᱴ ᱠᱮᱫᱮᱭᱟ, ᱡᱟᱹᱱᱤᱡ ᱦᱚᱲᱮ ᱜᱚᱡ ᱠᱟᱜ ᱠᱚᱣᱟ᱾ ᱫᱮᱥ ᱫᱨᱳᱦᱤ ᱠᱟᱱᱟ ᱢᱚᱱᱮ ᱦᱩᱭᱩᱜ ᱠᱟᱱᱟ ᱯᱟᱥᱮᱡ᱾ ᱡᱮ ᱥᱟᱢᱟᱱᱱᱚ ᱱᱚᱨᱢᱟᱞ ᱵᱷᱤᱰᱤᱭᱳ ᱠᱟᱨᱚᱱ ᱛᱮ ᱱᱚᱝᱠᱟ ᱵᱟᱹᱲᱤᱡ ᱠᱚ ᱜᱩᱱᱟᱹᱱ ᱟᱫᱮᱭᱟ, ᱱᱚᱝᱠᱟ ᱵᱟᱹᱲᱤᱡ ᱠᱚ ᱜᱩᱱᱟᱹᱱ ᱟᱫᱮᱭᱟ, ᱠᱤᱱᱛᱩ ᱡᱚᱛᱚ ᱦᱚᱲᱟᱜ ᱱᱚᱡᱚᱨ ᱠᱷᱚᱱ ᱩᱱᱤ ᱵᱟᱹᱲᱤᱡ ᱮᱱᱟ, ᱡᱚᱛᱚ ᱦᱚᱲᱟᱜ ᱱᱚᱡᱚᱨ ᱠᱷᱚᱱ ᱩᱱᱤ ᱱᱤᱥᱟ ᱦᱟᱸᱥᱫᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱨ ᱯᱷᱟᱥᱴ ᱚᱠᱚᱭ ᱨᱳᱥᱴ ᱞᱮᱫᱮᱭᱟ ᱵᱟᱰᱟᱭ ᱜᱮᱭᱟᱢ? ᱱᱤᱛᱩ ᱦᱮᱢᱵᱨᱚᱢ᱾ ᱡᱟᱦᱟᱸᱭ ᱠᱮᱢᱮᱨᱟᱢᱮᱱ ᱢᱤᱴᱷᱩᱨᱟᱡᱽ, ᱩᱱᱤ ᱥᱤᱜᱨᱮᱴ ᱧᱩ ᱠᱟᱛᱮ ᱩᱱᱤ ᱫᱷᱩᱣᱟᱹᱭ ᱚᱝ ᱠᱟᱣᱫᱮ ᱢᱚᱪᱟᱨᱮ᱾ ᱟᱹᱰᱤ ᱵᱟᱹᱲᱤᱡ, ᱡᱚᱛᱚ ᱠᱷᱚᱡ ᱵᱟᱹᱲᱤᱡ ᱩᱱᱤ ᱠᱟᱹᱢᱤ ᱠᱟᱜᱼᱟ᱾ ᱥᱟᱢᱟᱱᱱᱚ ᱱᱚᱨᱢᱟᱞ ᱵᱷᱤᱰᱤᱭᱳ ᱠᱟᱱᱟ, ᱟᱹᱠᱤᱱ ᱵᱚᱱᱫᱷᱩ ᱠᱟᱱᱟ ᱠᱤᱱ, ᱟᱹᱠᱤᱱ ᱯᱷᱨᱮᱱᱰ ᱠᱟᱱ ᱛᱟᱭᱟ ᱩᱱᱤ ᱨᱮᱱ᱾ ᱯᱷᱨᱮᱱᱰ ᱫᱚ ᱧᱩ ᱦᱟᱹᱴᱤᱧ ᱦᱚᱸ ᱜᱟᱱᱚᱜ ᱜᱮᱭᱟ ᱟᱨ ᱡᱚᱢ ᱦᱟᱹᱴᱤᱧ ᱦᱚᱸ ᱜᱟᱱᱚᱜ ᱜᱮᱭᱟ᱾ ᱚᱱᱟ ᱞᱟᱹᱜᱤᱫ ᱛᱮ ᱱᱚᱝᱠᱟ ᱨᱳᱥᱴ ᱦᱩᱭᱩᱜᱼᱟ, ᱱᱚᱝᱠᱟ ᱵᱟᱹᱲᱤᱡ ᱜᱩᱱᱟᱹᱱᱚᱜ ᱦᱩᱭᱩᱜᱼᱟ? ᱟᱫᱚ ᱪᱮᱫ ᱵᱟᱹᱲᱤᱡ ᱠᱟᱱᱟ? ᱟᱨᱮ, ᱚᱱᱠᱟ ᱢᱟᱛᱚ ᱟᱭᱢᱟ ᱦᱚᱲ ᱢᱮᱱᱟᱜ ᱠᱚᱣᱟ, ᱩᱱᱠᱩ ᱫᱚ ᱵᱟᱯᱮ ᱨᱳᱥᱴᱤᱝ ᱮᱫ ᱠᱚᱣᱟ᱾ ᱩᱱᱠᱩ ᱦᱚᱸ ᱨᱳᱥᱴᱤᱝ ᱠᱚᱯᱮ᱾ ᱠᱷᱩᱫ ᱟᱡ ᱱᱤᱛᱩ ᱦᱮᱢᱵᱨᱚᱢ ᱧᱮᱞᱮ ᱢᱮ, ᱪᱷᱟᱹᱛᱤᱠ ᱠᱚᱲᱟ ᱥᱟᱛᱮ ᱵᱞᱚᱜ ᱵᱷᱤᱰᱤᱭᱳ ᱵᱮᱱᱟᱣ ᱮᱫᱟ᱾ ᱟᱨ ᱟᱢ ᱡᱟᱦᱟᱸ ᱞᱮᱠᱟᱢ ᱧᱮᱞᱚᱜ ᱠᱟᱱᱟ ᱪᱮ, ᱚᱱᱠᱟᱱ ᱢᱚᱡᱩᱨ ᱫᱚᱢ ᱵᱟᱝ ᱠᱟᱱᱟ᱾ ये इंट्रो संथाली में। इंट्रो संथाली में बोलो ना। ᱩᱱᱤ ᱢᱟᱛᱚ ᱨᱳᱥᱴᱤᱝ ᱵᱷᱤᱰᱤᱭᱳ ᱵᱟᱝ ᱩᱰᱩᱠᱚᱜ ᱠᱟᱱᱟ, ᱵᱟᱯᱮ ᱩᱰᱩᱠ ᱮᱫᱟ᱾ ᱚᱱᱟ ᱵᱷᱤᱰᱤᱭᱳ ᱧᱮᱞ ᱠᱟᱛᱮ ᱦᱚᱸ ᱨᱳᱥᱴᱤᱝ ᱠᱮᱫᱮᱭᱟ᱾ ᱚᱱᱟ ᱦᱚᱸ ᱨᱤᱯᱞᱟᱭ ᱛᱚ ᱨᱤᱯᱞᱟᱭ, ᱨᱤᱯᱞᱟᱭ ᱛᱚ ᱨᱤᱯᱞᱟᱭ ᱵᱷᱤᱰᱤᱭᱳ ᱯᱮ ᱩᱰᱩᱠ ᱮᱫᱟ᱾ ᱪᱮᱫ ᱱᱤᱛᱩ ᱦᱮᱢᱵᱨᱚᱢ ᱫᱚ ᱵᱟᱭ ᱵᱟᱹᱲᱤᱡ ᱠᱟᱜᱼᱟ? ᱟᱨ ᱱᱤᱛᱩ ᱦᱮᱢᱵᱨᱚᱢ ᱪᱮᱫ ᱮ ᱢᱮᱱᱫᱟ? ᱤᱧ ᱨᱮᱱ ᱯᱷᱨᱮᱱᱰ ᱠᱟᱱᱟᱭ, ᱠᱟᱹᱴᱤᱡ ᱠᱷᱚᱱ ᱜᱟᱛᱮᱭᱮᱱᱟ, ᱠᱟᱹᱴᱤᱡ ᱠᱷᱚᱱ ᱦᱟᱨᱟᱭᱮᱱᱟ ᱫᱤᱠᱩ ᱛᱟᱞᱟᱨᱮ, ᱠᱟᱹᱴᱤᱡ ᱠᱷᱚᱱ ᱯᱟᱲᱦᱟᱣᱱᱟ ᱫᱤᱠᱩ ᱛᱟᱞᱟᱨᱮ, ᱥᱠᱩᱞ ᱱᱟᱭ ᱫᱤᱠᱩ ᱛᱟᱞᱟᱨᱮ, ᱠᱚᱞᱮᱡᱽ ᱱᱟᱭ ᱫᱤᱠᱩ ᱛᱟᱞᱟᱨᱮ᱾ ᱚᱱᱟ ᱫᱚ ᱠᱷᱟᱹᱞᱤ ᱱᱤᱛᱩ ᱦᱮᱢᱵᱨᱚᱢ ᱢᱚᱛᱚ ᱜᱮ ᱠᱚᱞᱮᱡᱽ ᱱᱟᱭ, ᱥᱠᱩᱞ ᱱᱟᱭ ᱫᱤᱠᱩ ᱛᱟᱞᱟᱨᱮ, ᱟᱨ ᱮᱴᱟᱜ ᱦᱚᱲ ᱫᱚ ᱵᱟᱝ᱾ ᱮᱴᱟᱜ ᱦᱚᱲ ᱫᱚ ᱡᱟᱹᱱᱤᱡ ᱦᱚᱲ ᱛᱟᱞᱟ ᱨᱮᱠᱚ ᱥᱠᱩᱞᱚᱜ ᱠᱟᱱᱟ, ᱠᱚᱞᱮᱡᱚᱜ ᱠᱟᱱᱟ, ᱜᱟᱛᱮᱜ ᱠᱟᱱᱟ᱾ ᱤᱧᱟᱹᱜ ᱢᱚᱱᱮ ᱢᱟ ᱜᱩᱱᱟᱹᱱᱚᱜ ᱠᱟᱱᱟ ᱡᱮ ᱪᱷᱟᱹᱛᱤᱠ ᱡᱟᱹᱛ ᱫᱚ ᱡᱟᱹᱱᱤᱡ ᱯᱟᱥᱮᱡ ᱠᱷᱟᱹᱞᱤ ᱱᱤᱛᱩ ᱦᱮᱢᱵᱨᱚᱢ ᱨᱮᱱ ᱠᱚ ᱯᱷᱨᱮᱱᱰ ᱠᱚ ᱦᱩᱭᱩᱜ ᱢᱟ᱾ ᱛᱟᱦᱚᱞᱮ ᱮᱱᱠᱷᱟᱱ ᱵᱟᱹᱲᱤᱡ ᱟᱨ ᱵᱟᱝ ᱦᱩᱭᱩᱜᱼᱟ, ᱩᱱᱤ ᱫᱚ ᱯᱷᱨᱮᱱᱰ ᱠᱟᱱ ᱛᱟᱭᱟ ᱠᱚ᱾ ᱱᱮᱥᱟ ᱨᱮᱱ ᱦᱚᱸ ᱯᱷᱨᱮᱱᱰ ᱠᱟᱱᱟᱭ, ᱱᱤᱛᱩ ᱨᱮᱱ ᱦᱚᱸ ᱯᱷᱨᱮᱱᱰ ᱠᱟᱱᱟᱭ᱾ ᱯᱷᱨᱮᱱᱰ ᱯᱷᱨᱮᱱᱰ ᱡᱟᱦᱟᱸ ᱜᱮ ᱪᱮᱠᱟ ᱦᱩᱭ ᱫᱟᱲᱮᱭᱟᱜᱼᱟ, ᱡᱚᱢ ᱦᱟᱹᱴᱤᱧ, ᱧᱩ ᱦᱟᱹᱴᱤᱧ, ᱡᱚᱴᱮᱫ, ᱦᱟᱹᱲᱩ, ᱥᱟᱱᱟᱢᱟᱜ ᱜᱮ ᱦᱩᱭ ᱫᱟᱲᱮᱭᱟᱜᱼᱟ, ᱠᱟᱨᱚᱱ ᱩᱱᱤ ᱢᱟ ᱯᱷᱨᱮᱱᱰ ᱠᱟᱱᱟᱭ ᱥᱮ᱾ ᱟᱨ ᱯᱷᱨᱮᱱᱰ ᱛᱟᱞᱟ ᱨᱮ ᱱᱚᱣᱟ ᱠᱚᱢᱟ ᱱᱚᱨᱢᱟᱞ ᱵᱷᱟᱵᱮ ᱜᱮ ᱦᱩᱭᱩᱜᱼᱟ, ᱠᱳᱱᱳ ᱥᱤᱨᱤᱭᱟᱥᱞᱤ ᱟᱞᱚᱢ ᱜᱩᱱᱟᱹᱱᱚᱜᱼᱟ᱾ ᱚᱱᱟ ᱫᱚ ᱮᱠᱵᱟᱨᱮ ᱱᱚᱨᱢᱟᱞ ᱠᱟᱱᱟ, ᱱᱚᱨᱢᱟᱞ᱾ ᱚᱱᱟ ᱫᱚ ᱠᱟᱹᱴᱤᱡ ᱵᱩᱡᱷᱟᱹᱣ ᱯᱮ᱾ ᱱᱤᱛᱚᱜ ᱠᱟᱹᱴᱤᱡ ᱜᱮᱭᱟ ᱥᱮ ᱪᱮᱫ? ᱱᱤᱛᱚᱜ ᱦᱚᱸ ᱤᱱᱟᱹ ᱵᱟᱯᱮ ᱵᱩᱡᱷᱟᱹᱣ ᱫᱟᱲᱮᱭᱟᱜ ᱠᱟᱱᱟ᱾ ᱟᱨ ᱞᱟᱹᱭᱮᱫ ᱠᱟᱱᱟ ᱤᱧ ᱫᱚᱧ ᱨᱳᱥᱴᱟᱨ ᱠᱟᱱᱟ᱾ ᱛᱚ ᱚᱱᱟᱧ ᱨᱳᱥᱴ ᱠᱮᱫᱟ᱾ ᱜᱩᱦᱩᱢ ᱫᱤᱯᱤᱞ 2 ᱩᱰᱩᱠ ᱮᱱᱟ, ᱚᱱᱟ ᱦᱚᱸᱧ ᱨᱳᱥᱴ ᱠᱮᱫᱟ᱾ ᱟᱫᱚ ᱱᱤᱛᱚᱜ ᱩᱰᱩᱠ ᱠᱟᱱᱟ ᱜᱩᱦᱩᱢ ᱫᱤᱯᱤᱞ 3᱾ ᱟᱫᱚ ᱚᱱᱟ ᱫᱚ ᱪᱮᱫᱟᱜ ᱤᱧ ᱟᱲᱟᱜ ᱜᱤᱰᱤ ᱠᱟᱜᱼᱟ? ᱟᱢ ᱫᱚ ᱪᱩᱛᱤᱭᱟᱹ ᱠᱟᱱᱟᱢ, ᱪᱩᱛᱤᱭᱟᱹ, ᱮᱠ ᱱᱚᱢᱵᱚᱨ ᱪᱩᱛᱤᱭᱟᱹ᱾ ᱧᱮᱞ ᱠᱟᱫᱟ ᱯᱮ ᱥᱮ ᱵᱟᱝ ᱭᱟ? ᱵᱟᱯᱮ ᱧᱮᱞ ᱠᱟᱜ ᱠᱷᱟᱡ ᱫᱚ ᱱᱚᱜᱼᱚᱭ ᱱᱟᱥᱮᱭᱟᱜ ᱧᱮᱞ ᱯᱮ᱾ ᱟᱨ ᱯᱷᱩᱞ ᱵᱷᱤᱰᱤᱭᱳ ᱫᱚ ᱱᱟᱦᱟᱜ ᱞᱟᱦᱟ ᱥᱮᱫ ᱵᱚᱱ ᱧᱮᱞᱟ᱾ आइए देखते हैं, बेहतर मजा आएगा। अभी तो शूट ᱵᱷᱤᱰᱤᱭᱳ ᱵᱮᱱᱟᱣ ᱵᱟᱝ ᱪᱟᱵᱟᱜ ᱠᱟᱱ, ᱛᱚᱵᱮ ᱪᱮᱫ ᱱᱚᱜᱼᱚ ᱱᱚᱝᱠᱟᱱ ᱵᱷᱤᱰᱤᱭᱳ ᱵᱮᱱᱟᱣ ᱫᱚ ᱪᱟᱵᱟᱜ ᱠᱟᱱᱟ? तो कैसा लग रहा है तुम लोगों को? तो कैसा लग रहा है तुम लोगों को? कैसा लग रहा है नीतू? ᱟᱸᱡᱚᱢ ᱯᱮ, ᱟᱸᱡᱚᱢ ᱯᱮ, ᱡᱚᱛᱚ ᱦᱚᱲ ᱟᱸᱡᱚᱢ ᱯᱮ᱾ ᱞᱟᱹᱭ ᱢᱮ ᱢᱟ, ᱪᱮᱫ ᱠᱟᱱᱟ? ᱢᱤᱫᱴᱮᱱ ᱦᱚᱲ ᱠᱩᱲᱤ ᱨᱮᱱ ᱫᱤᱠᱩ ᱠᱚᱲᱟ ᱜᱟᱛᱮ ᱛᱟᱦᱮᱸ ᱫᱟᱲᱮᱭᱟᱜᱼᱟ ᱟᱨ ᱢᱤᱫᱴᱮᱱ ᱦᱚᱲ ᱠᱚᱲᱟ ᱨᱮᱱ ᱫᱤᱠᱩ ᱠᱩᱲᱤ ᱜᱟᱛᱮ ᱛᱟᱦᱮᱸ ᱫᱟᱲᱮᱭᱟᱜᱼᱟ᱾ ᱟᱨ ᱥᱚᱝᱵᱤᱫᱷᱟᱱ ᱦᱤᱥᱟᱹᱵ ᱛᱮᱵᱚᱱ ᱧᱮᱞ ᱠᱷᱟᱡ ᱢᱟ ᱡᱟᱦᱟᱸᱭ ᱜᱮ ᱡᱟᱦᱟᱸᱭ ᱥᱟᱶ ᱮ ᱵᱟᱯᱞᱟ ᱫᱟᱲᱮᱭᱟᱜᱼᱟ᱾ 12 ᱵᱤᱡᱽᱞᱤ, 12 ᱵᱤᱡᱽᱞᱤ, 12 ᱵᱤᱡᱽᱞᱤ᱾ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱨᱮ ᱞᱟᱹᱭ ᱯᱮ᱾ ᱟᱨ ᱡᱩᱫᱤ ᱯᱮ ᱠᱩᱥᱤᱭᱟᱜᱼᱟ ᱛᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱟ ᱮᱱᱠᱷᱟᱱ ᱡᱚᱛᱚ ᱠᱚ᱾